ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱟᱠᱷᱤᱞᱮᱥ ᱠᱤᱥᱠᱩ ᱟᱨ ᱟᱯᱮ ᱯᱮ ᱧᱮᱞᱟ ᱮ ᱠᱮ ᱠᱤᱥᱠᱩ ᱵᱞᱚᱜᱥ᱾ ᱛᱚ ᱯᱷᱨᱮᱱᱰᱥ, ᱛᱤᱦᱤᱧ ᱤᱧ ᱞᱟᱹᱭ ᱟᱵᱚᱱᱟ, ᱚᱠᱚᱭ ᱫᱚᱵᱚᱱ ᱵᱟᱲᱟᱭ ᱜᱮᱭᱟ ᱥᱤᱝᱜᱟᱨ ᱥᱴᱮᱯᱷᱟᱱ ᱴᱩᱰᱩ, ᱚᱠᱚᱭ ᱫᱚ ᱢᱚᱡᱽ ᱢᱚᱡᱽ ᱥᱮᱨᱮᱧ ᱮ ᱮᱢ ᱠᱟᱫᱟ ᱱᱚᱣᱟ ᱥᱟᱱᱛᱷᱟᱞᱤ ᱤᱱᱰᱟᱥᱴᱨᱤ ᱨᱮ, ᱞᱟᱭᱞᱟ ᱢᱩᱱᱤ 2᱾ ᱛᱚᱵᱮ ᱩᱱᱤ ᱵᱚᱱ ᱵᱟᱲᱟᱭᱟ ᱥᱴᱮᱯᱷᱟᱱ ᱴᱩᱰᱩ ᱛᱟᱠᱚ ᱫᱚᱠᱚ ᱛᱤᱱᱟᱹᱜ ᱵᱚᱭᱦᱟᱜᱼᱟ ᱟᱨ ᱛᱤᱱᱟᱹᱜ ᱠᱩᱲᱤ ᱥᱮ ᱛᱤᱱᱟᱹᱜ ᱠᱚᱲᱟ, ᱟᱨ ᱥᱴᱮᱯᱷᱟᱱ ᱴᱩᱰᱩ ᱫᱚ ᱚᱠᱚᱭᱴᱟᱜ ᱠᱟᱱᱟ᱾ ᱛᱚᱵᱮ ᱫᱮᱞᱟ ᱵᱷᱤᱰᱤᱭᱳ ᱠᱚᱱᱴᱤᱱᱤᱭᱩ ᱧᱮᱞ ᱯᱮ᱾ ᱛᱚᱵᱮ ᱯᱷᱨᱮᱱᱰᱥ, ᱤᱧ ᱞᱟᱹᱭ ᱟᱵᱚᱱᱟ, ᱥᱤᱝᱜᱟᱨ ᱥᱴᱮᱯᱷᱟᱱ ᱴᱩᱰᱩ ᱛᱟᱠᱚ ᱫᱚ ᱢᱚᱬᱮ ᱵᱚᱭᱦᱟᱜ ᱟᱠᱚ᱾ ᱴᱷᱤᱠ ᱜᱮᱭᱟ ᱯᱷᱨᱮᱱᱰᱥ, ᱥᱤᱝᱜᱟᱨ ᱥᱴᱮᱯᱷᱟᱱ ᱴᱩᱰᱩ ᱛᱟᱠᱚ ᱫᱚ ᱢᱚᱬᱮ ᱵᱚᱭᱦᱟᱜ ᱟᱠᱚ, ᱟᱨ ᱯᱮ ᱵᱚᱭᱦᱟ ᱠᱚᱲᱟ ᱟᱨ ᱵᱟᱨ ᱵᱚᱭᱦᱟ ᱠᱩᱲᱤ᱾ ᱟᱫᱚ ᱥᱴᱮᱯᱷᱟᱱ ᱴᱩᱰᱩ ᱫᱚᱭ ᱛᱟᱞᱟᱭᱤᱡ ᱠᱟᱱᱟ᱾ ᱴᱷᱤᱠ ᱜᱮᱭᱟ ᱯᱷᱨᱮᱱᱰᱥ, ᱥᱴᱮᱯᱷᱟᱱ ᱴᱩᱰᱩ ᱫᱚᱭ ᱛᱟᱞᱟᱭᱤᱡ ᱠᱟᱱᱟ᱾ ᱛᱚ ᱯᱷᱨᱮᱱᱰᱥ, ᱢᱚᱡᱽ ᱢᱚᱡᱽ ᱥᱤᱝᱜᱟᱨ ᱠᱚᱣᱟᱜ ᱤᱧ ᱩᱯᱨᱩᱢ ᱤᱧ ᱞᱟᱹᱭ ᱟᱵᱚᱱᱟ, ᱛᱚᱵᱮ ᱱᱚᱣᱟ ᱪᱮᱱᱮᱞ ᱥᱟᱵᱥᱠᱨᱟᱭᱤᱵ ᱯᱮ᱾ ᱛᱚᱵᱮ ᱯᱷᱨᱮᱱᱰᱥ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭᱟᱹᱧ ᱯᱮ, ᱟᱨ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱛᱚᱵᱮ ᱫᱮᱞᱟ ᱛᱮᱦᱮᱧ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾